ᱟᱨ ᱠᱷᱮᱛ ᱫᱚ ᱛᱤᱥ ᱵᱚ ᱟᱹᱜᱩᱭᱮᱫᱼᱟ? ᱥᱳᱢᱵᱟᱨ ᱦᱤᱞᱳᱜ ᱵᱚ ᱟᱹᱜᱩᱭᱟ ᱵᱟ᱾ ᱥᱳᱢᱵᱟᱨ ᱦᱤᱞᱳᱜ? ᱯᱩᱨᱟᱹ ᱩᱱ ᱡᱚᱠᱷᱟᱡ ᱫᱚᱵᱚ ᱰᱩᱸᱵᱩᱜ ᱯᱤᱴᱷᱟᱹ ᱩᱛᱟᱹᱨᱟ᱾ ᱨᱮᱠᱚᱨᱰᱤᱝ ᱩᱛᱟᱹᱨ ᱮᱱ ᱫᱚ᱾ ᱟᱲᱟᱜᱟᱹᱪᱤᱧ ᱵᱟᱝ? ᱦᱮᱸ? ᱦᱮᱸ? ᱦᱳᱭ, ᱨᱟᱜ ᱥᱟᱱᱟᱧᱟ ᱱᱤᱱᱟᱹᱜ ᱦᱩᱰᱤᱧ ᱠᱷᱚᱱᱤᱧ ᱦᱟᱨᱟ ᱟᱠᱟᱫ ᱢᱮᱭᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ 3 ᱛᱟᱹᱨᱤᱠᱷ ᱠᱟᱱᱟ, ᱢᱮᱱᱫᱚ ᱱᱟᱜ ᱵᱩᱫᱷᱵᱟᱨ ᱛᱟᱵᱚᱱ, ᱴᱟᱭᱤᱢ ᱥᱟᱰᱮ ᱮᱱᱟ 7:30᱾ ᱤᱧ ᱦᱚᱸ ᱥᱮᱛᱟᱜ ᱥᱮᱛᱟᱜ ᱵᱷᱤᱰᱤᱭᱳ ᱵᱮᱱᱟᱣ ᱮᱛᱚᱦᱚᱵ ᱩᱛᱟᱹᱨ ᱠᱮᱜᱼᱟᱹᱧ ᱛᱟᱵᱚᱱ, ᱟᱨ ᱱᱤᱛᱚᱜ ᱱᱟᱜ ᱵᱟᱹᱭ ᱵᱟᱹᱭ ᱛᱮ ᱤᱧ ᱦᱚᱸ ᱟᱞᱮ ᱟᱹᱛᱩ ᱜᱚᱰᱟ ᱱᱟᱜ ᱤᱧ ᱥᱮᱱᱚᱜᱼᱟ ᱯᱨᱮᱠᱴᱤᱥ ᱵᱟᱲᱟ ᱛᱟᱵᱚᱱ᱾ ᱟᱫᱚ ᱞᱮᱴ ᱫᱷᱟᱨᱟ ᱠᱚᱨᱮ ᱜᱮ ᱱᱟᱜ ᱥᱮᱱ ᱦᱩᱭᱩᱜ ᱠᱟᱱᱟ, ᱥᱮᱛᱟᱜ ᱵᱮᱲᱟ ᱦᱚᱸ ᱠᱟᱹᱢᱤ ᱠᱚ ᱡᱟᱸᱜᱟ ᱠᱚ ᱛᱟᱦᱮᱸ ᱧᱚᱜᱚᱜ ᱠᱟᱱᱟ ᱚᱲᱟᱜ ᱨᱮ, ᱚᱱᱟ ᱠᱚ ᱪᱟᱵᱟ ᱵᱟᱲᱟ ᱠᱟᱛᱮ ᱱᱟᱜ ᱱᱤᱛᱚᱜ ᱯᱨᱮᱠᱴᱤᱥ ᱱᱟᱜ ᱤᱧ ᱚᱰᱚᱠᱚᱜ ᱞᱟᱹᱜᱤᱫ ᱛᱟᱵᱚᱱ᱾ ᱟᱫᱚ ᱨᱟᱵᱟᱝ ᱫᱤᱱ ᱦᱤᱥᱟᱹᱵ ᱛᱮᱫᱚ ᱱᱤᱛᱚᱜ ᱫᱚ ᱯᱨᱮᱠᱴᱤᱥ ᱴᱟᱭᱤᱢ ᱫᱚ ᱴᱷᱤᱠ ᱴᱟᱭᱤᱢ ᱠᱟᱱ ᱜᱮᱭᱟ ᱛᱟᱵᱚᱱ, ᱟᱨ ᱩᱱᱟᱹᱜ ᱥᱮᱛᱟᱜ ᱨᱮᱢ ᱥᱮᱱᱚᱜᱼᱟ ᱢᱚᱭᱫᱟᱱ, ᱢᱟᱱᱮ ᱥᱮᱛᱟᱜ ᱮᱢ ᱫᱟᱹᱲ ᱵᱟᱲᱟᱭᱟ, ᱢᱟᱱᱮ ᱩᱫᱽᱜᱟᱹᱨ ᱫᱟᱜ ᱦᱚᱸ ᱵᱟᱭ ᱚᱰᱚᱠᱚᱜᱼᱟ ᱛᱟᱵᱚᱱ ᱥᱮᱛᱟᱜ, ᱚᱱᱟ ᱨᱟᱵᱟᱝ ᱛᱮ ᱵᱟᱹᱨᱩ ᱥᱩᱱᱩᱢ ᱠᱩᱲᱤ ᱥᱩᱱᱩᱢ ᱞᱮᱠᱟ ᱪᱚᱨᱵᱤ ᱠᱚᱦᱚᱸ ᱢᱟᱱᱮ ᱫᱟᱲᱠᱮ ᱨᱮᱜᱮ ᱛᱟᱦᱮᱸ ᱠᱚᱜᱼᱟ᱾ ᱟᱫᱚ ᱱᱤᱛᱚᱜ ᱱᱟᱜ ᱤᱧ ᱥᱮᱱᱚᱜ ᱠᱟᱱᱟ ᱛᱟᱵᱚᱱ, ᱠᱚᱲᱟ ᱠᱚ ᱱᱟᱜ ᱱᱤᱛᱚᱜ ᱫᱷᱟᱨᱟ ᱜᱮᱠᱚ ᱥᱮᱱᱚᱜ ᱠᱟᱱᱟ᱾ ᱟᱞᱮ ᱟᱹᱛᱩ ᱨᱮᱱ ᱦᱚᱸ ᱵᱟᱨᱭᱟ ᱯᱮᱭᱟ ᱠᱚᱲᱟ ᱥᱮᱛᱟᱜ ᱵᱮᱲᱟ ᱚᱱᱠᱟ ᱥᱟᱸᱜᱮ ᱩᱛᱟᱹᱨ ᱫᱚ ᱱᱟᱜ ᱟᱞᱮ ᱟᱹᱛᱩ ᱨᱮᱱ ᱵᱟᱠᱚ ᱥᱮᱱᱚᱜ ᱠᱟᱱᱟ᱾ ᱟᱹᱭᱩᱵ ᱵᱮᱲᱟ ᱫᱚ ᱯᱩᱨᱟᱹ ᱯᱷᱩᱞ ᱜᱚᱰᱟ, ᱟᱨ ᱱᱤᱛᱚᱜ ᱥᱮᱛᱟᱜ ᱵᱮᱲᱟ ᱫᱚ ᱚᱱᱠᱟ ᱟᱹᱰᱤ ᱵᱟᱨᱭᱟ ᱯᱮᱭᱟ ᱠᱚᱲᱟ ᱜᱮ ᱱᱟᱜ ᱠᱚ ᱥᱮᱱᱚᱜ ᱠᱟᱱᱟ᱾ ᱟᱫᱚ ᱤᱧ ᱦᱚᱸ ᱦᱚᱞᱟ ᱠᱷᱚᱱᱟᱜ ᱱᱟᱜ ᱯᱨᱮᱠᱴᱤᱥ ᱤᱧ ᱮᱛᱚᱦᱚᱵ ᱜᱚᱫ ᱟᱠᱟᱫ ᱛᱟᱵᱚᱱ᱾ ᱛᱮᱦᱮᱧ ᱫᱚ ᱱᱟᱜ ᱥᱮᱠᱮᱱᱰ ᱫᱤᱱ, ᱟᱨ ᱱᱚᱣᱟ ᱢᱟᱲᱟᱝ ᱵᱷᱤᱰᱤᱭᱳ ᱢᱟ ᱱᱟᱜ ᱤᱧ ᱫᱮᱠᱷᱟᱣ ᱟᱠᱟᱫ ᱯᱮᱜᱮ, ᱢᱚᱡᱽ ᱨᱮ ᱤᱧ ᱦᱚᱸ ᱴᱷᱤᱠ ᱦᱚᱲᱢᱚ ᱵᱟᱝ ᱛᱟᱦᱮᱸ ᱞᱮᱱᱟ ᱛᱟᱵᱚᱱ, ᱚᱱᱟ ᱦᱤᱥᱟᱹᱵ ᱛᱮ ᱱᱟᱜ ᱴᱩᱨᱱᱟᱢᱮᱱᱴ ᱠᱚ ᱵᱟᱹᱧ ᱮᱴᱮᱱᱰ ᱜᱚᱫ ᱫᱟᱲᱮ ᱟᱠᱟᱫ ᱪᱮ ᱥᱮᱛᱟᱜ ᱢᱚᱭᱫᱟᱱ ᱯᱨᱮᱠᱴᱤᱥ ᱦᱚᱸ ᱱᱟᱜ ᱵᱟᱹᱧ ᱥᱮᱱ ᱟᱠᱟᱱᱟ᱾ ᱟᱫᱚ ᱦᱚᱞᱟ ᱠᱷᱚᱱᱟᱜ ᱱᱟᱜ ᱥᱮᱱ ᱦᱩᱭᱩᱜ ᱠᱟᱱᱟ ᱛᱟᱵᱚᱱ, ᱦᱚᱲᱢᱚ ᱠᱚ ᱱᱤᱛᱚᱜ ᱫᱚ ᱠᱤᱪᱷᱤ ᱴᱷᱤᱠ ᱫᱷᱟᱨᱟ ᱵᱩᱡᱷᱟᱹᱜ ᱠᱟᱱᱟ᱾ ᱟᱨ ᱤᱧᱟᱹᱜ ᱢᱟ ᱴᱟᱴᱠᱟ ᱜᱮ ᱪᱮᱫ ᱠᱚᱪᱚᱝ ᱪᱮᱠᱟ ᱜᱚᱫᱚᱜ, ᱟᱹᱰᱤ ᱢᱩᱥᱠᱤᱞ ᱜᱮᱢ ᱵᱩᱡᱷᱟᱹᱣᱟ ᱛᱟᱵᱚᱱ᱾ ᱟᱫᱚ ᱱᱤᱛᱚᱜ ᱫᱚ ᱱᱟᱜ ᱴᱷᱤᱠ ᱵᱟᱲᱟ ᱜᱮ, ᱡᱚᱛᱚᱣᱟᱜ ᱜᱮ ᱴᱷᱤᱠ ᱴᱷᱟᱠ ᱜᱮ ᱟᱨ ᱴᱷᱤᱠ ᱴᱷᱟᱠ ᱜᱮ ᱪᱟᱹᱞᱩ ᱠᱚᱜ ᱢᱟ ᱛᱟᱵᱚᱱ᱾ ᱟᱫᱚ ᱱᱟᱜ ᱢᱮᱪ ᱠᱚ ᱱᱟᱜ ᱱᱤᱛᱚᱜ ᱢᱟ ᱟᱹᱰᱤ ᱞᱟᱹᱴᱩ ᱞᱟᱹᱴᱩ ᱴᱩᱨᱱᱟᱢᱮᱱᱴ ᱠᱚ ᱱᱟᱜ ᱢᱮᱱᱟᱜᱼᱟ, ᱱᱚᱣᱟ ᱰᱤᱥᱮᱢᱵᱚᱨ ᱢᱟᱥ ᱱᱟᱜ ᱢᱟᱲᱟᱝ ᱵᱷᱤᱰᱤᱭᱳ ᱨᱮᱧ ᱞᱟᱹᱭ ᱟᱠᱟᱫ ᱯᱮᱭᱟ᱾ ᱟᱫᱚ ᱡᱮᱢᱚᱱ ᱦᱚᱲᱢᱚ ᱠᱚ ᱯᱷᱤᱴ ᱠᱟᱛᱮ ᱱᱤᱛᱚᱜ ᱯᱨᱮᱠᱴᱤᱥ ᱚᱱᱟ ᱦᱤᱥᱟᱹᱵ ᱠᱩᱨᱩᱢᱩᱴᱩ ᱪᱷᱩᱴᱟᱹᱣ ᱦᱩᱭ ᱟᱠᱟᱱᱟ, ᱡᱮᱢᱚᱱ ᱢᱮᱪ ᱠᱚᱦᱚᱸ ᱡᱚᱛᱚ ᱮᱴᱮᱱᱰ ᱦᱩᱭᱩᱜᱼᱟ᱾ ᱟᱨ ᱟᱹᱰᱤ ᱜᱟᱱ ᱢᱮᱪ ᱤᱧ ᱢᱤᱥ ᱠᱮᱜᱼᱟ ᱛᱟᱵᱚᱱ, ᱚᱱᱠᱟ ᱫᱩᱠ ᱵᱩᱡᱷᱟᱹᱜ ᱠᱟᱱᱟ ᱛᱟᱵᱚᱱ᱾ ᱱᱚᱣᱟ ᱵᱚᱞ ᱮᱱᱮᱡ ᱥᱤᱡᱮᱱ ᱜᱮ ᱦᱚᱸ ᱵᱚᱞ ᱮᱱᱮᱡ ᱮᱢ ᱢᱤᱥᱟ, ᱢᱟᱱᱮ ᱵᱚᱞ ᱮᱱᱮᱡ ᱛᱮ ᱢᱤᱫ ᱵᱟᱨ ᱯᱩᱭᱥᱟᱹᱢ ᱠᱟᱢᱟᱣᱟ, ᱚᱱᱟ ᱦᱚᱸ ᱵᱟᱢ ᱠᱟᱢᱟᱣ ᱫᱟᱲᱮᱭᱟᱜᱼᱟ, ᱱᱚᱝᱠᱟ ᱵᱚᱞ ᱮᱱᱮᱡ ᱠᱚ ᱢᱤᱥᱚᱜ ᱠᱷᱟᱱ ᱛᱟᱵᱚᱱ᱾ ᱟᱫᱚ ᱱᱤᱛᱚᱜ ᱫᱚ ᱱᱟᱜ ᱦᱚᱲᱢᱚ ᱠᱚ ᱴᱷᱤᱠ ᱵᱟᱲᱟ ᱢᱮᱱᱟᱜᱼᱟ, ᱟᱫᱚ ᱯᱨᱮᱠᱴᱤᱥ ᱠᱚ ᱱᱟᱜ ᱪᱷᱩᱴᱟᱹᱣ ᱦᱩᱭ ᱟᱠᱟᱱᱟ, ᱠᱩᱨᱩᱢᱩᱴᱩ ᱪᱷᱩᱴᱟᱹᱣ ᱨᱮᱜᱮ ᱛᱟᱦᱮᱸ ᱦᱩᱭᱩᱜ ᱠᱟᱱᱟ᱾ ᱟᱨ ᱟᱭᱳ ᱦᱚᱸ ᱥᱮᱛᱟᱜ ᱵᱮᱲᱟ ᱫᱟᱠᱟ ᱪᱮᱫ ᱪᱟᱢ ᱪᱚᱸᱫᱟ ᱟᱠᱟᱫ ᱪᱚ? ᱟᱢᱟᱜ ᱚᱯᱷᱤᱥ ᱰᱤᱭᱩᱴᱤ ᱦᱚᱸ ᱥᱮᱴᱮᱨᱚᱜ ᱠᱟᱱ ᱫᱚ ᱵᱟ, ᱟᱨ ᱠᱤᱪᱷᱩ ᱜᱷᱟᱹᱲᱤ ᱯᱚᱨᱮ ᱠᱷᱟᱱ ᱵᱟᱪᱷᱟ᱾ ᱛᱮᱦᱮᱧ ᱫᱚ ᱚᱠᱟ ᱡᱳᱱ ᱱᱟᱜ ᱮᱢ ᱥᱮᱱᱚᱜ ᱞᱟᱹᱜᱤᱫ? ᱢᱟᱱᱮ ᱚᱠᱟ ᱵᱟᱹᱭᱦᱟᱹᱲ? ᱛᱮᱦᱮᱧ ᱫᱚ ᱡᱚᱡᱚ ᱵᱟᱹᱭᱦᱟᱹᱲ᱾ ᱢᱟ ᱦᱩᱲᱩ ᱤᱨᱚᱜ ᱠᱚᱢᱟ ᱪᱟᱵᱟᱭᱮᱱᱟ, ᱠᱷᱟᱹᱞᱤ ᱱᱤᱛᱚᱜ ᱱᱟᱦᱟᱜ ᱵᱤᱸᱰᱟᱹ ᱟᱹᱜᱩ ᱜᱮ ᱢᱮᱱᱟᱜᱼᱟ ᱵᱟᱪᱷᱟ᱾ ᱵᱤᱸᱰᱟᱹ ᱞᱮ ᱚᱰᱚᱠᱟ ᱱᱟᱦᱟᱜ᱾ ᱵᱤᱸᱰᱟᱹ ᱟᱹᱜᱩ ᱚᱰᱚᱠ᱾ ᱵᱟᱵᱟ ᱫᱚᱭ ᱢᱟᱲᱟᱝ ᱮᱱᱟ ᱯᱟᱞᱮᱫ? ᱦᱳᱭ᱾ ᱟᱪᱪᱷᱟ, ᱟᱫᱚ ᱪᱟ ᱵᱟᱝ ᱧᱩ ᱠᱟᱛᱮᱫ ᱜᱮ ᱩᱴᱷᱟᱹᱭᱮᱱᱟᱭ? ᱦᱳᱭ, ᱦᱤᱡᱩᱜ ᱟᱭ ᱱᱟᱦᱟᱜ, ᱠᱷᱟᱹᱨᱟᱹᱭ ᱥᱮᱫ ᱨᱮ ᱯᱟᱞᱮ ᱦᱮᱱᱟᱭ ᱪᱮ᱾ ᱟᱪᱪᱷᱟ, ᱠᱷᱟᱹᱨᱟᱹᱭ ᱥᱮᱫ ᱨᱮ᱾ ᱦᱳᱭ ᱛᱚ, ᱵᱟᱠᱷᱟᱱ ᱟᱢ ᱵᱟᱹᱜᱤ ᱠᱟᱛᱮᱫ ᱢᱟ ᱵᱟᱭ ᱥᱮᱱᱚᱜᱼᱟ, ᱪᱮᱫᱟᱜ ᱥᱮ ᱢᱤᱫ ᱫᱷᱟᱣ ᱛᱮᱜᱮ ᱵᱤᱱ ᱥᱮᱱᱚᱜᱼᱟ᱾ ᱦᱳᱭ, ᱪᱟᱞᱟᱣ ᱜᱚᱫᱚᱜ ᱟᱹᱞᱤᱧ ᱦᱟᱸᱜ᱾ ᱦᱳᱭ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱦᱚᱸ ᱡᱟᱹᱥᱛᱤ ᱵᱟᱵᱚ ᱞᱚᱸᱜᱟᱭᱟ᱾ ᱤᱧ ᱦᱚᱸ ᱱᱤᱛᱚᱜ ᱯᱨᱮᱠᱴᱤᱥ ᱵᱟᱲᱟ ᱠᱩᱨᱩᱢᱩᱴᱩ ᱪᱷᱩᱴᱟᱹᱣ ᱧᱚᱜᱚᱜᱼᱟ᱾ ᱤᱧᱟᱹᱜ ᱵᱟᱭᱤᱠ ᱛᱮᱜᱮ ᱱᱟᱦᱟᱜ ᱯᱨᱮᱠᱴᱤᱥ ᱠᱚᱫᱚ ᱥᱮᱱ ᱦᱩᱭᱩᱜ ᱠᱟᱱᱟ᱾ ᱟᱨ ᱦᱚᱞᱟ ᱠᱚᱫᱚ ᱟᱹᱰᱤ ᱠᱚᱰᱨᱟᱭ ᱠᱩᱲᱦᱟᱹ ᱞᱟᱜᱼᱟ ᱛᱟᱦᱮᱸᱫ, ᱢᱟᱱᱮ ᱦᱚᱞᱟ ᱟᱦᱟᱨ ᱥᱮᱫ ᱤᱧ ᱥᱮᱱ ᱞᱮᱱᱟ ᱥᱮᱛᱟᱜ ᱵᱮᱲᱟ, ᱢᱟᱱᱮ ᱚᱱᱠᱟ ᱠᱩᱲᱦᱟᱹ ᱠᱟᱜᱼᱟᱭ, ᱢᱟᱱᱮ ᱤᱧ ᱥᱩᱨ ᱦᱚᱲ ᱦᱚᱸ ᱵᱟᱢ ᱪᱤᱱᱦᱟᱹᱣ ᱜᱚᱫᱮᱭᱟ᱾ ᱱᱚᱝᱠᱟ ᱡᱚᱠᱷᱚᱱ ᱦᱟᱹᱛᱤ ᱠᱚᱠᱚ ᱦᱤᱡᱩᱜ ᱟᱠᱚ ᱢᱮᱱᱟ᱾ ᱟᱫᱚ ᱛᱮᱦᱮᱧ ᱫᱚ ᱱᱟᱦᱟᱜ ᱚᱱᱠᱟ ᱵᱟᱭ ᱠᱩᱲᱦᱟᱹ ᱠᱟᱜᱼᱟ, ᱛᱮᱦᱮᱧ ᱫᱚ ᱯᱷᱩᱨᱪᱟᱹ ᱯᱷᱩᱨᱪᱟᱹ ᱫᱷᱟᱨᱟ ᱜᱮ᱾ ᱦᱚᱞᱟ ᱠᱚᱫᱚ ᱢᱟᱱᱮ 8ᱴᱟ ᱪᱮ 9ᱴᱟ ᱵᱷᱳᱨ ᱫᱚ ᱯᱩᱨᱟᱹ ᱠᱩᱲᱦᱟᱹ ᱠᱟᱜᱼᱟ, ᱟᱹᱰᱤ ᱠᱚᱰᱨᱟ ᱱᱟᱦᱟᱜ᱾ ᱟᱨ ᱨᱟᱵᱟᱝ ᱠᱚᱫᱚ ᱱᱟᱦᱟᱜ ᱵᱩᱡᱷᱟᱹᱜ ᱠᱟᱱ ᱜᱮᱭᱟ ᱛᱟᱵᱚᱱ᱾ ᱟᱫᱚ ᱟᱯᱮ ᱥᱮᱫ ᱜᱮ ᱱᱟᱦᱟᱜ ᱪᱮᱫ ᱞᱮᱠᱟ ᱵᱩᱡᱷᱟᱹᱜ ᱠᱟᱱᱟ ᱨᱟᱵᱟᱝ ᱠᱚ, ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱤᱧ ᱯᱮ ᱵᱟᱲᱟᱭ ᱧᱚᱜ ᱦᱚᱪᱚᱧᱟ᱾ ᱛᱚ ᱴᱷᱤᱠ ᱜᱮᱭᱟ, ᱱᱤᱛᱚᱜ ᱫᱚ ᱜᱚᱰᱟ ᱥᱮᱫ ᱜᱮ ᱚᱰᱚᱠ ᱩᱛᱟᱹᱨ ᱦᱩᱭ ᱞᱮᱱ ᱜᱮ᱾ ᱟᱨ ᱛᱟᱵᱚᱱ ᱟᱞᱮ ᱟᱹᱛᱩ ᱢᱚᱭᱫᱟᱱ ᱦᱚᱸ ᱥᱮᱴᱮᱨ ᱩᱛᱟᱹᱨ ᱦᱩᱭ ᱜᱚᱫ ᱮᱱᱟ᱾ ᱟᱨ ᱛᱮᱦᱮᱧ ᱫᱚ ᱟᱞᱮ ᱟᱹᱛᱩ ᱢᱚᱭᱫᱟᱱ ᱫᱚ ᱟᱹᱰᱤ ᱱᱤᱥᱚᱱ ᱜᱮ ᱵᱩᱡᱷᱟᱹᱜ ᱠᱟᱱᱟ, ᱠᱚᱲᱟ ᱠᱚ ᱵᱟᱠᱚ ᱦᱮᱡ ᱟᱠᱟᱱᱟ ᱛᱮᱦᱮᱧ ᱥᱮᱛᱟᱜ ᱵᱮᱲᱟ᱾ ᱦᱚᱞᱟ ᱢᱟᱦᱫᱮᱨ ᱫᱚᱠᱚ ᱦᱤᱡᱩᱜ ᱠᱟᱱᱟ ᱛᱟᱦᱮᱸᱫ, ᱛᱮᱦᱮᱧ ᱜᱮ ᱪᱮᱠᱟ ᱜᱚᱫ ᱮᱱ ᱪᱚᱠᱚ ᱵᱟᱠᱚ ᱦᱮᱡ ᱜᱚᱫ ᱟᱠᱟᱱᱟ᱾ ᱟᱨ ᱟᱹᱭᱩᱵ ᱵᱮᱲᱟ ᱫᱚ ᱱᱟᱦᱟᱜ ᱠᱚ ᱦᱤᱡᱩᱜ ᱠᱟᱱ ᱜᱮᱭᱟ᱾ ᱟᱫᱚ ᱮᱠᱞᱟ ᱜᱮ ᱱᱟᱦᱟᱜ ᱪᱷᱩᱴᱟᱹᱣ ᱦᱩᱭᱩᱜᱼᱟ ᱛᱟᱵᱚᱱ, ᱯᱨᱮᱠᱴᱤᱥ ᱠᱩᱨᱩᱢᱩᱴᱩ ᱵᱟᱢ ᱪᱷᱩᱴᱟᱹᱜ ᱛᱮᱦᱚᱸ ᱵᱟᱭ ᱜᱟᱱᱚᱜᱼᱟ᱾ ᱟᱨ ᱥᱮᱛᱟᱜ ᱵᱮᱲᱟᱧ ᱦᱮᱡ ᱮᱱᱟ, ᱥᱮᱛᱟᱜ ᱵᱮᱲᱟᱧ ᱢᱮᱱᱟ, ᱤᱧᱟᱹᱜ ᱵᱟᱭᱤᱠ ᱛᱮ ᱱᱟᱦᱟᱜ ᱢᱚᱭᱫᱟᱱᱤᱧ ᱥᱮᱴᱮᱨ ᱮᱱᱟ᱾ ᱥᱩᱞᱩᱡ ᱠᱚᱫᱚ ᱡᱚᱨᱚ ᱤᱫᱤ ᱜᱚᱫᱚᱜ ᱠᱟᱱᱟ ᱨᱟᱵᱟᱝ ᱛᱮ ᱛᱟᱵᱚᱱ, ᱟᱨ ᱢᱚᱭᱫᱟᱱ ᱨᱮᱢ ᱫᱟᱹᱲ ᱠᱷᱟᱱ ᱚᱱᱟ ᱪᱚᱨᱵᱤ ᱠᱚ ᱵᱟᱭ ᱪᱷᱮᱨᱚᱜᱼᱟ ᱪᱮ ᱪᱮᱫ, ᱞᱚᱜᱚᱱ ᱩᱫᱽᱜᱟᱹᱨ ᱫᱟᱜ ᱦᱚᱸ ᱵᱟᱭ ᱡᱚᱨᱚᱜᱼᱟ ᱛᱟᱵᱚᱱ᱾ ᱟᱫᱚ ᱴᱷᱤᱠ ᱜᱮᱭᱟ, ᱢᱟ ᱤᱧ ᱦᱚᱸ ᱱᱤᱛᱚᱜ ᱯᱨᱮᱠᱴᱤᱥ ᱤᱧ ᱮᱛᱚᱦᱚᱵ ᱩᱛᱟᱹᱨ ᱞᱮᱜᱮ᱾ ᱟᱨ ᱱᱚᱣᱟ ᱢᱟᱲᱟᱝ ᱵᱷᱤᱰᱤᱭᱳ ᱨᱮ ᱡᱟᱦᱟᱸ ᱵᱩᱴ ᱤᱧ ᱫᱮᱠᱷᱟᱣ ᱯᱮᱧ ᱢᱮᱱᱮᱫ ᱛᱟᱦᱮᱸᱫ ᱛᱟᱵᱚᱱ, ᱚᱱᱟ ᱵᱩᱴ ᱫᱚ ᱱᱚᱜᱼᱚᱭ ᱛᱟᱨᱟᱝ ᱦᱩᱰᱤᱧ ᱵᱤᱴ ᱠᱟᱱᱟ᱾ ᱪᱮᱫ ᱞᱮᱠᱟ ᱠᱩᱥᱤᱭᱟᱜ ᱠᱟᱱᱟ ᱪᱮ ᱯᱮ ᱵᱟᱝ, ᱠᱚᱢᱮᱱᱴ ᱢᱟᱫᱽᱫᱷᱚᱢ ᱛᱮ ᱱᱟᱜ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱨ ᱱᱚᱣᱟ ᱢᱟᱲᱟᱝ ᱵᱷᱤᱰᱤᱭᱳ ᱨᱮ ᱡᱟᱦᱟᱸ ᱵᱩᱴ ᱤᱧ ᱫᱮᱠᱷᱟᱣ ᱞᱮᱫᱟ, ᱚᱱᱟ ᱢᱟ ᱨᱟᱭᱨᱚᱝᱯᱩᱨ ᱟᱞᱤᱥᱟ ᱥᱯᱳᱨᱴ ᱨᱤᱧ ᱦᱟᱛᱟᱣ ᱞᱮᱫᱟ, ᱟᱨ ᱱᱚᱣᱟ ᱫᱚ ᱦᱟᱸᱜ ᱡᱷᱟᱲᱠᱷᱚᱸᱰ ᱫᱤᱥᱚᱢ ᱨᱤᱧ ᱦᱟᱛᱟᱣ ᱟᱠᱟᱫ ᱛᱟᱵᱚᱱ᱾ ᱟᱨ ᱱᱮᱛᱟᱨ ᱢᱟ ᱢᱚᱭᱫᱟᱱ ᱠᱚ ᱦᱟᱨᱰ ᱫᱷᱟᱨᱟ ᱛᱟᱦᱮᱱ ᱠᱟᱱᱟ ᱪᱮ, ᱚᱱᱟ ᱦᱤᱥᱟᱹᱵ ᱛᱮ ᱱᱟᱜ ᱦᱩᱰᱤᱧ ᱵᱤᱴ ᱠᱚᱛᱮ ᱮᱱᱮᱡ ᱜᱮ ᱴᱷᱤᱠᱟ ᱛᱟᱵᱚᱱ᱾ ᱟᱨ ᱥᱴᱳᱰ ᱠᱚᱛᱮᱢ ᱮᱱᱮᱡᱼᱟ ᱦᱟᱨᱰ ᱢᱚᱭᱫᱟᱱ ᱨᱮ, ᱴᱷᱤᱴᱲᱟᱹᱜ ᱚᱱᱟ ᱟᱹᱱᱴᱷᱩ ᱟᱹᱱᱴᱷᱩ ᱜᱮ ᱦᱟᱹᱥᱩᱣᱟ᱾ ᱚᱱᱟ ᱠᱷᱟᱹᱛᱤᱨ ᱛᱮ ᱱᱟᱜ ᱦᱩᱰᱤᱧ ᱵᱤᱴ ᱦᱟᱛᱟᱣ ᱦᱩᱭᱮᱱ ᱛᱮ ᱱᱟᱜ ᱱᱚᱜᱼᱚᱭ ᱱᱚᱣᱟ ᱦᱩᱰᱤᱧ ᱵᱤᱴ ᱛᱮᱜᱮ ᱯᱨᱮᱠᱴᱤᱥ ᱦᱚᱸ ᱦᱩᱭᱩᱜ ᱠᱟᱱᱟ, ᱟᱨ ᱦᱩᱰᱤᱧ ᱵᱤᱴ ᱛᱮᱜᱮ ᱱᱟᱜ ᱢᱮᱪ ᱠᱚ ᱱᱟᱜ ᱮᱱᱮᱡ ᱦᱩᱭᱩᱜᱼᱟ᱾ ᱟᱨ ᱢᱚᱭᱫᱟᱱ ᱦᱤᱥᱟᱹᱵ ᱛᱮ ᱡᱩᱫᱤ ᱞᱟᱹᱵᱤᱫ ᱫᱷᱟᱨᱟ ᱢᱚᱭᱫᱟᱱ ᱠᱚ ᱛᱟᱦᱮᱱ ᱠᱷᱟᱱ ᱫᱚ ᱥᱴᱳᱰ ᱚᱱᱟ ᱠᱚᱨᱮ ᱫᱚ ᱤᱫᱤ ᱦᱩᱭᱩᱜᱼᱟ ᱛᱟᱵᱚᱱ᱾ ᱟᱨ ᱠᱚᱲᱟ ᱠᱚᱢᱟ ᱵᱟᱠᱚ ᱦᱮᱡ ᱟᱠᱟᱱᱟ ᱛᱮᱦᱮᱧ ᱢᱟ, ᱮᱠᱞᱟ ᱜᱮ ᱱᱟᱜ ᱠᱩᱨᱩᱢᱩᱴᱩ ᱪᱷᱩᱴᱟᱹᱣ ᱧᱚᱜ ᱦᱩᱭᱩᱜᱼᱟ᱾ ᱱᱚᱣᱟ ᱞᱟᱯ ᱞᱟᱯ ᱜᱚᱰᱟ ᱨᱮ ᱫᱟᱹᱲ ᱦᱩᱭᱩᱜᱼᱟ ᱛᱟᱵᱚᱱ, ᱩᱫᱽᱜᱟᱹᱨ ᱫᱟᱜ ᱠᱚ ᱠᱟᱹᱴᱤᱡ ᱡᱚᱨᱚ ᱧᱚᱜ ᱦᱩᱭᱩᱜᱼᱟ, ᱪᱚᱨᱵᱤ ᱠᱚ ᱠᱟᱹᱴᱤᱡ ᱪᱷᱮᱨ ᱧᱚᱜ ᱦᱩᱭᱩᱜᱼᱟ ᱛᱟᱵᱚᱱ, ᱵᱟᱹᱨᱩ ᱥᱩᱱᱩᱢ ᱠᱩᱲᱤ ᱥᱩᱱᱩᱢ ᱞᱮᱠᱟ᱾ ᱟᱫᱚ ᱴᱷᱤᱠ ᱜᱮᱭᱟ, ᱤᱧ ᱦᱚᱸ ᱚᱰᱚᱠ ᱩᱛᱟᱹᱨᱚᱜᱼᱟ᱾ ᱟᱨ ᱱᱚᱜᱼᱚᱭ ᱱᱚᱣᱟ ᱥᱤᱞᱯᱚᱨ ᱡᱩᱛᱟᱧ ᱦᱟᱛᱟᱣ ᱠᱟᱜᱼᱟ, ᱟᱰᱤᱰᱟᱥ ᱨᱮᱱᱟᱜ ᱠᱟᱱᱟ᱾ ᱪᱮᱫ ᱞᱮᱠᱟ ᱠᱩᱥᱤᱭᱟᱜ ᱠᱟᱱᱟ ᱪᱮ ᱯᱮ ᱵᱟᱝᱟ, ᱱᱚᱣᱟ ᱦᱚᱸ ᱛᱟᱵᱚᱱ ᱠᱚᱢᱮᱱᱴ ᱢᱟᱫᱽᱫᱷᱚᱢ ᱛᱮ ᱱᱟᱜ ᱯᱮ ᱵᱟᱲᱟᱭ ᱧᱚᱜ ᱦᱚᱪᱚᱧᱟ᱾ ᱱᱚᱣᱟ ᱫᱚ ᱱᱟᱦᱟᱜ ᱤᱧ ᱦᱟᱛᱟᱣ ᱠᱟᱜᱼᱟ 1300 ᱴᱟᱠᱟ ᱛᱮ ᱛᱟᱵᱚᱱ, ᱱᱚᱣᱟ ᱟᱰᱤᱰᱟᱥ ᱥᱤᱞᱯᱚᱨ ᱡᱩᱛᱟ ᱫᱚ᱾ ᱟᱨ ᱛᱟᱵᱚᱱ ᱛᱮᱦᱮᱧᱟᱜ ᱯᱨᱮᱠᱴᱤᱥ ᱦᱚᱸ ᱚᱵᱷᱟᱨ ᱩᱛᱟᱹᱨ ᱦᱩᱭ ᱜᱚᱫ ᱮᱱᱟ, ᱴᱟᱭᱤᱢ ᱥᱟᱰᱮᱱᱟ 10:30 ᱵᱟᱡᱮ, ᱟᱹᱰᱤ ᱞᱮᱴ ᱜᱮ ᱦᱩᱭ ᱜᱚᱫ ᱮᱱᱟ ᱛᱟᱵᱚᱱ, ᱴᱟᱭᱤᱢ ᱦᱚᱸ ᱴᱟᱴᱠᱟ ᱴᱷᱤᱠᱟᱹᱜ ᱠᱟᱱᱟ, ᱵᱟᱢ ᱴᱷᱤᱠᱟᱹ ᱫᱟᱲᱮᱭᱟᱜᱼᱟ ᱛᱟᱵᱚᱱ ᱱᱮᱛᱟᱨ ᱨᱟᱵᱟᱝ ᱫᱤᱱ᱾ ᱟᱨ ᱢᱩᱪᱟᱹᱫ ᱢᱩᱪᱟᱹᱫ ᱴᱟᱭᱤᱢ ᱨᱮ ᱱᱩᱭ PGMD Soren ᱠᱚᱲᱟᱭ ᱥᱮᱴᱮᱨ ᱮᱱᱟ ᱟᱨ ᱜᱚᱲᱚ ᱧᱚᱜᱟᱜ ᱫᱤᱧᱟ᱾ ᱟᱹᱞᱤᱧ ᱜᱮ ᱱᱟᱦᱟᱜ ᱵᱟᱨ ᱦᱚᱲ ᱢᱮᱱᱟᱜ ᱞᱤᱧᱟ᱾ ᱟᱨ ᱜᱚᱲᱚ ᱥᱚᱯᱚᱦᱚᱫ ᱨᱮ ᱥᱟᱶ ᱨᱮ ᱢᱮᱱᱟᱭᱟ PGMD Soren ᱠᱚᱲᱟ, ᱱᱚᱝᱠᱟ ᱜᱮ ᱦᱮᱡ ᱵᱟᱲᱟ ᱧᱚᱜᱚᱜ ᱢᱮ, ᱤᱧ ᱦᱚᱸ ᱠᱩᱥᱤ ᱫᱷᱟᱨᱟᱧ ᱵᱩᱡᱷᱟᱹᱣᱟ᱾ ᱦᱳᱭ, ᱦᱳᱭ, ᱦᱳᱭ᱾ ᱦᱮᱸ? ᱦᱳᱭ, ᱨᱮᱜᱩᱞᱟᱨ ᱜᱤᱧ ᱦᱤᱡᱩᱜ ᱠᱟᱱᱟ ᱤᱧ ᱢᱟ᱾ ᱟᱨ ᱱᱚᱣᱟ ᱥᱚᱠᱥ ᱢᱟ ᱵᱟᱵᱟ, ᱮᱠ ᱱᱚᱢᱵᱚᱨ᱾ ᱟᱞᱚᱢ ᱫᱮᱠᱷᱟᱣ ᱱᱚᱣᱟ᱾ ᱦᱮᱸ? ᱵᱟᱹᱱᱩᱜᱼᱟ ᱚᱱᱟ᱾ 30 ᱫᱤᱱ ᱠᱷᱚᱱᱟᱜ ᱱᱚᱣᱟ ᱫᱚ ᱵᱟᱢ ᱥᱟᱯᱷᱟ ᱟᱠᱟᱜᱼᱟ᱾ ᱵᱟᱝ᱾ ᱟᱨ ᱨᱮᱠᱚᱨᱰᱤᱝ ᱩᱛᱟᱹᱨ ᱮᱱ ᱫᱚ᱾ ᱥᱟᱯᱷᱟᱭᱮᱫ ᱜᱤᱭᱟᱹᱧ ᱱᱚᱣᱟ ᱫᱚ᱾ ᱨᱮᱠᱚᱨᱰᱤᱝ ᱩᱛᱟᱹᱨ ᱮᱱ ᱫᱚ᱾ ᱵᱟᱝ᱾ ᱟᱲᱟᱜ ᱦᱚᱪᱚᱧ ᱵᱟᱝ? ᱦᱮᱸ? ᱵᱟᱝ, ᱟᱨᱚ ᱦᱮᱸ? ᱵᱟᱝ ᱟᱲᱟᱜ ᱧᱚᱜ ᱠᱟᱜᱼᱟ, ᱮᱱᱠᱷᱟᱱ ᱟᱢ ᱥᱩᱫᱷᱟᱹᱨ ᱧᱚᱜᱚᱜ ᱟᱢ ᱠᱟᱹᱴᱤᱡ᱾ ᱦᱮᱸ? ᱵᱟᱝ, ᱵᱟᱝ᱾ ᱵᱟᱵᱟ, ᱥᱚᱠᱥ ᱮᱠ ᱱᱚᱢᱵᱚᱨ ᱠᱣᱟᱞᱤᱴᱤ᱾ ᱱᱚᱣᱟ ᱫᱚ ᱪᱮᱫ ᱠᱟᱱᱟ? ᱯᱩᱢᱟ ᱪᱮ ᱱᱟᱭᱠᱤ? ᱯᱩᱢᱟ ᱠᱟᱱᱟ᱾ ᱟᱹᱰᱤ ᱵᱨᱟᱱᱰ ᱵᱨᱟᱱᱰᱟᱜ ᱮᱢ ᱦᱚᱨᱚᱜᱮᱜᱼᱟ, ᱢᱟᱱᱟᱣ ᱦᱩᱭᱩᱜᱼᱟ᱾ ᱦᱮᱸ, ᱱᱚᱝᱠᱟᱱᱟᱜ ᱦᱟᱹᱴᱤᱧ ᱧᱚᱜ ᱤᱧ ᱦᱚᱸ᱾ ᱦᱳᱭ, ᱪᱮᱫ ᱪᱚ ᱢᱮᱱᱮᱫᱼᱟ? ᱱᱤᱦᱟᱹᱛ ᱜᱮ᱾ ᱦᱳᱭ᱾ ᱵᱮᱠᱟᱨ ᱮᱢ ᱤᱭᱟᱹᱧ ᱠᱟᱱᱟ ᱱᱚᱣᱟ ᱫᱚ᱾ ᱦᱮᱸ? ᱵᱮᱠᱟᱨᱤᱧ ᱠᱟᱱᱟ ᱱᱚᱣᱟ ᱫᱚ᱾ ᱱᱚᱣᱟ? ᱦᱳᱭ᱾ ᱵᱟᱝ, ᱵᱟᱹᱧ ᱵᱮᱠᱟᱨᱮᱫ ᱢᱮᱭᱟ᱾ ᱱᱚᱣᱟ ᱫᱚ ᱵᱮᱠᱟᱨ ᱠᱟᱛᱷᱟ ᱠᱟᱱᱟ᱾ ᱟᱫᱚ ᱵᱟᱹᱦᱩ ᱠᱚ ᱵᱟᱢ ᱟᱹᱜᱩ ᱟᱠᱟᱫ ᱠᱚᱫᱚ ᱚᱠᱚᱭ ᱥᱟᱯᱷᱟ ᱟᱢᱟ? ᱚᱱᱟᱛᱮ ᱵᱟᱢ ᱥᱟᱯᱷᱟ ᱫᱟᱲᱮᱭᱟᱜ ᱠᱟᱱ ᱛᱮ ᱚᱡᱽᱨᱟ ᱟᱠᱟᱱᱟ᱾ ᱯᱩᱸᱰ ᱥᱚᱠᱥ ᱠᱟᱱᱟ ᱪᱮ? ᱵᱟᱝ, 2 ᱫᱤᱱ ᱛᱮᱜᱮ ᱱᱚᱝᱠᱟ ᱟᱠᱟᱱᱟ᱾ 2 ᱫᱤᱱ ᱛᱮᱜᱮ? 2 ᱫᱤᱱ ᱛᱮᱜᱮ᱾ ᱦᱳᱭ, ᱵᱷᱤᱰᱤᱭᱳ ᱨᱮᱫᱚ 2 ᱫᱤᱱ ᱜᱮ ᱞᱟᱹᱭ ᱠᱟᱜ ᱢᱮᱥᱮ, ᱚᱱᱟ ᱛᱮᱫᱚ 1 ᱢᱟᱥ ᱮᱢ ᱦᱚᱨᱚᱜ ᱠᱟᱜ ᱨᱮᱦᱚᱸ᱾ ᱦᱳᱭ, ᱟᱫᱚ ᱪᱮᱫ ᱦᱚᱸ ᱵᱟᱝ ᱠᱟᱱᱟ, ᱚᱱᱟ ᱫᱚ ᱪᱮᱫ ᱦᱚᱸ ᱵᱟᱝ ᱠᱟᱱᱟ, ᱚᱱᱟ ᱫᱚ ᱞᱟᱡᱟᱜ ᱨᱮᱱᱟᱜ ᱠᱟᱛᱷᱟ ᱵᱟᱝ ᱠᱟᱱᱟ, ᱚᱱᱠᱟ ᱦᱩᱭ ᱜᱚᱫᱚᱜ ᱜᱮᱭᱟ᱾ ᱪᱮᱫ ᱮᱢ ᱢᱮᱱᱟ? ᱟᱹᱲᱤᱥᱚᱜ ᱠᱟᱱᱟᱢ ᱯᱟᱪᱮᱫ? ᱵᱟᱝ᱾ ᱦᱮᱸ, ᱟᱹᱲᱤᱥᱚᱜ ᱠᱟᱱᱟᱢ ᱵᱟᱝ ᱠᱟᱱᱟ, ᱤᱧ ᱵᱟᱲᱟᱭᱟᱹᱧ᱾ ᱟᱫᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱱᱟᱦᱟᱜ ᱯᱨᱮᱠᱴᱤᱥ ᱠᱚ ᱪᱷᱤᱸᱰᱟᱹᱣᱮᱱᱟ ᱟᱹᱰᱤ ᱞᱮᱴ ᱨᱮ ᱩᱛᱟᱹᱨ᱾ ᱱᱤᱛᱚᱜ ᱫᱚᱞᱤᱧ ᱨᱩᱣᱟᱹᱲ ᱠᱟᱱᱟ ᱛᱟᱵᱚᱱ ᱯᱨᱮᱠᱴᱤᱥ ᱠᱷᱚᱱᱟᱜ᱾ PGMD Soren ᱠᱚᱲᱟ ᱢᱟ ᱥᱟᱭᱠᱮᱞ ᱛᱮ ᱦᱮᱡ ᱞᱮᱱᱟ, ᱟᱨ ᱤᱧ ᱫᱚ ᱱᱟᱦᱟᱜ ᱜᱟᱹᱰᱤ ᱛᱮ᱾ ᱟᱫᱚ ᱚᱨ ᱛᱟᱨᱟ ᱧᱚᱜ ᱦᱩᱭᱩᱜ ᱠᱟᱱᱟ, ᱟᱨ ᱟᱹᱰᱤ ᱞᱮᱴ ᱨᱮ ᱦᱮᱡ ᱟᱠᱟᱱᱟ ᱛᱮᱦᱮᱧ ᱫᱚ᱾ 8ᱴᱟ ᱞᱮᱠᱟ ᱦᱮᱡ ᱦᱩᱭᱩᱜ ᱠᱟᱱᱟ ᱛᱮᱦᱮᱧ ᱫᱚ ᱚᱱᱟ᱾ ᱴᱷᱤᱠ ᱜᱮᱭᱟ ᱛᱚᱵᱮ ᱢᱟ᱾ ᱟᱨ ᱱᱚᱜᱼᱚᱭ ᱛᱟᱵᱚᱱ ᱚᱲᱟᱜ ᱦᱚᱸ ᱥᱮᱴᱮᱨ ᱩᱛᱟᱹᱨ ᱦᱩᱭᱱᱟ᱾ ᱟᱨ ᱛᱮᱦᱮᱧ ᱢᱟ ᱦᱟᱯᱛᱟ ᱠᱟᱱᱟ ᱱᱟᱜ᱾ ᱦᱟᱯᱛᱟ 12 ᱵᱟᱡᱮ᱾ ᱟᱨ ᱛᱟᱵᱚᱱ ᱯᱨᱮᱠᱴᱤᱥ ᱠᱷᱚᱱᱟᱜ ᱚᱲᱟᱜ ᱠᱚ ᱥᱮᱴᱮᱨ ᱵᱟᱲᱟ ᱩᱛᱟᱹᱨ ᱦᱩᱭ ᱠᱟᱛᱮ ᱫᱟᱠᱟ ᱠᱚ ᱱᱤᱡᱮ ᱠᱚᱛᱮ ᱠᱚ ᱞᱩ ᱦᱩᱭᱱᱟ, ᱵᱟᱹᱥᱭᱟᱹᱢ ᱫᱟᱠᱟ ᱛᱟᱵᱚᱱ ᱟᱹᱰᱤ ᱠᱷᱟᱭ ᱠᱷᱟᱭ ᱨᱮᱸᱜᱮᱡ ᱤᱧ ᱠᱟᱱᱟ᱾ ᱟᱨ ᱟᱭᱳ ᱛᱟᱠᱚ ᱢᱟ ᱮᱱᱟᱱ ᱨᱮ ᱵᱟᱹᱫᱽ ᱠᱚ ᱩᱴᱷᱟᱹᱭᱱᱟ ᱛᱟᱵᱚᱱ, ᱮᱱᱠᱷᱟᱱ ᱱᱤᱡᱮ ᱛᱮᱜᱮ ᱱᱟᱦᱟᱜ ᱫᱟᱠᱟ ᱠᱚᱫᱚ ᱞᱩ ᱵᱟᱲᱟ ᱩᱛᱟᱹᱨ ᱦᱩᱭᱱᱟ ᱛᱟᱵᱚᱱ᱾ ᱟᱨ ᱟᱭᱳ ᱦᱚᱸ ᱟᱹᱰᱤ ᱥᱤᱵᱤᱞᱟᱜ ᱜᱮ ᱩᱛᱩ ᱠᱟᱛᱮ ᱩᱴᱷᱟᱹᱣ ᱠᱟᱱᱟ ᱛᱟᱵᱚᱱ ᱵᱟᱹᱫᱽ ᱫᱚ ᱱᱟᱦᱟᱜ᱾ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ ᱠᱚᱸᱦᱰᱟ ᱟᱲᱟᱜ ᱟᱨ ᱵᱤᱞᱟᱹᱛᱤ ᱠᱚ, ᱱᱚᱣᱟ ᱫᱚ ᱵᱮᱸᱜᱟᱲ ᱥᱤᱯᱤ, ᱱᱚᱣᱟ ᱫᱚ ᱱᱟᱦᱟᱜ ᱟᱹᱞᱩ ᱟᱨ ᱤᱭᱟᱹ ᱠᱟᱱᱟ ᱠᱟᱹᱨᱩᱞᱟ ᱩᱛᱩ ᱛᱟᱵᱚᱱ, ᱟᱨ ᱦᱟᱱᱟ ᱫᱚ ᱱᱟᱦᱟᱜ ᱥᱤᱢ ᱵᱤᱞᱤ, ᱟᱨ ᱱᱚᱣᱟ ᱫᱚ ᱵᱟᱹᱥᱭᱟᱹᱢ ᱢᱟᱹᱰᱤ ᱫᱟᱠᱟ ᱛᱟᱵᱚᱱ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱵᱟᱹᱥᱭᱟᱹᱢ ᱢᱟᱹᱰᱤ ᱫᱟᱠᱟ ᱟᱹᱰᱤ ᱜᱮ ᱥᱤᱵᱤᱞ ᱜᱮ ᱞᱮᱲᱮᱢ ᱞᱮᱲᱮᱢ᱾ The next day. ᱟᱨ ᱛᱟᱵᱚᱱ ᱛᱮᱦᱮᱧ ᱫᱚ ᱱᱟᱜ 5 ᱛᱟᱹᱨᱤᱠᱷ ᱠᱟᱱᱟ, ᱢᱮᱱᱫᱚ ᱱᱟᱜ ᱥᱩᱠᱩᱞᱵᱟᱨ ᱛᱟᱵᱚᱱ, ᱟᱨ ᱴᱟᱭᱤᱢ ᱥᱟᱰᱮᱭᱮᱱᱟ 11ᱴᱟ᱾ ᱤᱧ ᱦᱚᱸ 3 ᱛᱟᱹᱨᱤᱠᱷ ᱠᱷᱚᱱᱟᱜ ᱛᱮᱦᱮᱧ 5 ᱛᱟᱹᱨᱤᱠᱷ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱢᱩᱲ ᱠᱟᱛᱷᱟ ᱦᱩᱭᱩᱜ ᱠᱟᱱᱟ ᱛᱟᱵᱚᱱ, ᱟᱞᱮᱭᱟᱜ ᱵᱟᱹᱫᱽ ᱠᱟᱹᱢᱤ ᱯᱩᱨᱟᱹ ᱥᱟᱹᱨᱫᱤ ᱪᱟᱹᱞᱩ ᱞᱮᱱᱟ᱾ ᱮᱱᱠᱷᱟᱱ ᱵᱟᱹᱫᱽ ᱠᱟᱹᱢᱤ ᱨᱮ ᱯᱩᱨᱟᱹ ᱪᱷᱩᱴᱟᱹᱣ ᱦᱩᱭ ᱞᱮᱱᱟ, ᱵᱟᱹᱫᱽ ᱠᱟᱹᱢᱤ ᱡᱟᱦᱟᱸ ᱛᱤᱱᱟᱹᱜ ᱛᱟᱦᱮᱸ ᱞᱮᱱᱟ ᱯᱩᱨᱟᱹᱯᱩᱨᱤ ᱪᱟᱵᱟ ᱩᱛᱟᱹᱨ ᱮᱱᱟ ᱛᱟᱵᱚᱱ᱾ ᱱᱤᱛᱚᱜ ᱫᱚ ᱱᱟᱜ ᱵᱟᱹᱫᱽ ᱠᱷᱚᱱᱟᱜ ᱫᱚ ᱠᱷᱮᱛ ᱟᱹᱜᱩ ᱜᱮ ᱵᱟᱹᱠᱤ ᱢᱮᱱᱟᱜᱼᱟ, ᱵᱟᱠᱷᱟᱱ ᱫᱚ ᱱᱟᱜ ᱵᱟᱹᱫᱽ ᱠᱟᱹᱢᱤ ᱠᱚᱫᱚ ᱯᱩᱨᱟᱹᱯᱩᱨᱤ ᱴᱳᱴᱟᱞ ᱪᱟᱵᱟ ᱩᱛᱟᱹᱨ ᱮᱱᱟ᱾ ᱟᱨ ᱠᱟᱹᱢᱤ ᱠᱚ ᱱᱟᱜ ᱱᱤᱛᱚᱜ ᱢᱮᱱᱟᱜ ᱠᱷᱟᱱ ᱱᱤᱛᱚᱜ ᱫᱚ ᱠᱷᱟᱹᱨᱟᱹᱭ ᱨᱮᱜᱮ ᱛᱟᱵᱚᱱ ᱦᱩᱲᱩ ᱫᱟᱞ ᱠᱚᱜᱮ, ᱟᱨ ᱚᱱᱠᱟ ᱫᱚ ᱱᱟᱜ ᱠᱟᱹᱢᱤ ᱠᱚ ᱪᱟᱵᱟᱭᱮᱱᱟ᱾ ᱟᱨ ᱛᱤᱱᱟᱹᱜ ᱜᱟᱱ ᱦᱩᱲᱩ ᱠᱚᱫᱚ ᱢᱮᱥᱤᱱ ᱠᱚᱛᱮ ᱞᱮ ᱫᱟᱞ ᱚᱪᱚ ᱠᱮᱜᱼᱟ ᱛᱟᱵᱚᱱ᱾ ᱮᱱᱠᱷᱟᱱ ᱤᱧ ᱦᱚᱸ ᱠᱟᱹᱴᱤᱡ ᱱᱟᱥᱮᱱᱟᱜ ᱵᱷᱤᱲ ᱵᱷᱟᱲ ᱠᱚᱨᱮ ᱛᱟᱦᱮᱸ ᱤᱫᱤ ᱛᱮ ᱛᱟᱵᱚᱱ ᱤᱧ ᱦᱚᱸ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱴᱟᱭᱤᱢ ᱢᱟ ᱱᱟᱜ ᱚᱱᱮ ᱚᱱᱠᱟ 11ᱴᱟ ᱥᱟᱰᱮᱱᱟ, ᱵᱟᱵᱟ ᱦᱚᱸ ᱫᱟᱠᱟ ᱡᱚᱢ ᱮ ᱪᱷᱩᱴᱟᱹᱣ ᱠᱟᱱᱟ, ᱦᱮᱸ ᱵᱟ? ᱦᱮᱸ᱾ ᱟᱨ ᱪᱮᱫ ᱠᱚ ᱡᱩᱴᱤᱡ? ᱦᱳᱭ, ᱤᱱᱟᱹᱜ ᱠᱷᱟᱱ ᱜᱮ᱾ ᱦᱮᱸ? ᱦᱩᱭᱱᱟ᱾ ᱩᱛᱩ ᱵᱟᱢ ᱪᱟᱵᱟ ᱟᱠᱟᱫ ᱫᱚ, ᱟᱨ ᱟᱭᱳ ᱡᱩᱴᱤᱡ ᱵᱟᱢ ᱢᱮᱛᱟᱭ ᱠᱟᱱᱟ᱾ ᱩᱱᱤ ᱦᱚᱸ ᱢᱮᱱ ᱦᱩᱭᱩᱜᱼᱟ᱾ ᱦᱮᱸ? ᱢᱮᱱ ᱦᱩᱭᱩᱜᱼᱟ᱾ ᱤᱭᱳ, ᱢᱟ ᱩᱛᱩ ᱠᱚ ᱡᱩᱴᱤᱡ ᱧᱚᱜ ᱟᱭ ᱢᱮ᱾ ᱩᱛᱩ ᱠᱚ ᱪᱮ ᱫᱟᱠᱟ ᱠᱚ? ᱦᱮᱸ? ᱵᱟᱵᱟ ᱡᱚᱢ ᱵᱟᱢ ᱮᱢᱟᱭ ᱠᱟᱱᱛᱮ ᱢᱟᱱᱮ ᱪᱮᱸᱜᱷᱟ ᱜᱮ ᱵᱟᱹᱧ ᱧᱮᱞᱮ ᱠᱟᱱᱟ᱾ ᱟᱪᱪᱷᱟ ᱵᱟ? ᱦᱳᱭ, ᱦᱮᱸ? ᱟᱨ ᱪᱮ ᱟᱭᱳ ᱡᱚᱢ ᱪᱮᱦᱨᱟ ᱵᱟᱭ ᱮᱢᱟᱢ ᱠᱟᱱᱟ ᱪᱮ ᱪᱮᱫ ᱞᱮᱠᱟ? ᱪᱮᱸᱜᱷᱟ ᱜᱮ ᱵᱟᱹᱧ ᱧᱮᱞᱮᱫ ᱢᱮᱭᱟ᱾ ᱦᱮᱸ, ᱠᱮᱴᱮᱡ ᱢᱮᱴᱮᱡ ᱜᱮ᱾ ᱮᱢᱚᱜ ᱠᱟᱹᱱᱟᱹᱧ ᱮᱢ ᱫᱚ᱾ ᱟᱹᱰᱤ ᱢᱟᱱᱮ ᱚᱱᱟ ᱜᱟᱥᱟᱣ ᱟᱠᱟᱫ ᱞᱮᱠᱟ ᱚᱱᱟ ᱯᱞᱮᱴ ᱠᱚᱢᱟᱢ ᱯᱷᱩᱨᱪᱟᱹ ᱜᱚᱫ ᱠᱟᱜ ᱫᱚ᱾ ᱦᱳᱭ, ᱱᱚᱣᱟ ᱫᱚ ᱪᱟᱵᱟ ᱜᱚᱫ ᱠᱟᱱᱟ᱾ ᱟᱨ ᱟᱭᱳ ᱦᱚᱸ ᱯᱩᱨᱟᱹ ᱠᱟᱹᱢᱤ ᱠᱚᱨᱮ ᱢᱮᱱᱟᱭᱟ, ᱜᱩᱨᱤᱡ ᱵᱟᱲᱟ ᱨᱮ᱾ ᱵᱟᱪᱚ? ᱟᱨ ᱮᱱᱟ ᱢᱟ ᱠᱷᱟᱹᱨᱟᱹᱭ ᱠᱟᱹᱢᱤ ᱠᱚᱨᱮ ᱵᱤᱡᱤ ᱛᱟᱦᱮᱸ ᱧᱚᱜ ᱞᱮᱱᱟ, ᱵᱟᱪᱚ? ᱱᱤᱛᱚᱜ ᱩᱛᱟᱹᱨᱮ ᱜᱩᱨᱤᱡᱚᱜ ᱱᱟᱥᱮᱱᱟᱜ᱾ ᱦᱳᱭ ᱵᱟ᱾ ᱟᱨ ᱠᱷᱮᱛ ᱫᱚ ᱛᱤᱥ ᱵᱚ ᱟᱹᱜᱩᱭᱮᱫᱼᱟ? ᱥᱳᱢᱵᱟᱨ ᱦᱤᱞᱳᱜ ᱵᱚ ᱟᱹᱜᱩᱭᱟ ᱵᱟ᱾ ᱥᱳᱢᱵᱟᱨ ᱦᱤᱞᱳᱜ? ᱯᱩᱨᱟᱹ ᱩᱱ ᱡᱚᱠᱷᱟᱡ ᱫᱚᱵᱚ ᱰᱩᱸᱵᱩᱜ ᱯᱤᱴᱷᱟᱹ ᱩᱛᱟᱹᱨᱟ᱾ ᱦᱳᱭ᱾ ᱰᱷᱮᱨ ᱫᱷᱟᱨᱟ᱾ ᱟᱨ ᱦᱟᱺᱰᱤ ᱠᱚ ᱰᱷᱮᱨ ᱫᱷᱟᱨᱟ ᱵᱚ ᱫᱚᱦᱚᱭᱟ᱾ ᱦᱳᱭ᱾ ᱦᱳᱭ ᱛᱚ᱾ ᱟᱨ ᱢᱟ ᱵᱟᱵᱟ ᱜᱮ ᱠᱟᱹᱴᱤᱡ ᱩᱛᱩ ᱠᱚ ᱡᱩᱴᱤᱡ ᱵᱟᱲᱟ ᱜᱚᱫ ᱟᱭ ᱢᱮ᱾ ᱦᱮᱸ ᱵᱟ? ᱦᱮᱸ᱾ ᱩᱛᱩ ᱡᱩᱴᱤᱡ ᱪᱮ ᱫᱟᱠᱟ ᱡᱩᱴᱤᱡ? ᱪᱮ ᱮᱢ ᱡᱚᱢ ᱪᱷᱤᱸᱰᱟᱹᱣ ᱜᱚᱫ ᱠᱮᱜᱼᱟ? ᱦᱩᱭ ᱠᱮᱜᱼᱟᱹᱧ᱾ ᱦᱩᱭ ᱠᱮᱜᱼᱟᱢ? ᱦᱩᱭ ᱠᱮᱜᱼᱟᱹᱧ, ᱡᱚᱢ ᱩᱴᱷᱟᱹᱣ ᱮᱱᱟ᱾ ᱡᱚᱢ ᱩᱴᱷᱟᱹᱣ ᱮᱱᱟᱢ? ᱦᱳᱭ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱵᱷᱤᱰᱤᱭᱳ ᱠᱚᱫᱚ ᱡᱟᱹᱥᱛᱤ ᱵᱟᱵᱚ ᱞᱚᱢᱵᱟᱭᱟ, ᱟᱨ ᱴᱚᱯᱤᱠ ᱵᱷᱤᱰᱤᱭᱳ ᱨᱮ ᱩᱛᱟᱹᱨ ᱱᱤᱛᱚᱜ ᱫᱚᱵᱚ ᱦᱤᱡᱩᱜᱼᱟ ᱛᱟᱵᱚᱱ᱾ ᱟᱫᱚ ᱚᱱᱮ ᱚᱱᱠᱟ ᱱᱟᱦᱟᱜ ᱡᱮ ᱤᱧᱟᱹᱜ ᱜᱤᱫᱽᱨᱟᱹ ᱯᱷᱳᱴᱳ ᱠᱚ ᱟᱯᱮ ᱠᱚ ᱵᱟᱹᱧ ᱩᱫᱩᱜ ᱥᱚᱫᱚᱨ ᱟᱠᱟᱫ ᱯᱮᱭᱟ, ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱤᱧ ᱩᱫᱩᱜ ᱥᱚᱫᱚᱨ ᱧᱚᱜ ᱟᱯᱮᱭᱟ᱾ ᱟᱫᱚ ᱚᱱᱟ ᱜᱤᱫᱽᱨᱟᱹ ᱡᱚᱠᱷᱟᱜ ᱯᱷᱳᱴᱳ ᱠᱚ ᱡᱟᱦᱟᱸ ᱪᱮᱫ ᱞᱮᱠᱟ ᱢᱮᱱᱟᱜᱼᱟ, ᱪᱮᱫ ᱞᱮᱠᱟᱧ ᱛᱟᱦᱮᱸ ᱧᱚᱜ ᱞᱮᱱᱟ, ᱠᱤᱪᱷᱩ ᱜᱟᱱ ᱯᱷᱳᱴᱳ ᱢᱮᱱᱟᱜ ᱧᱚᱜᱼᱟ, ᱤᱧ ᱟᱹᱰᱤ ᱥᱟᱭᱛᱮ ᱡᱚᱛᱱᱚ ᱛᱤᱧ ᱫᱚᱦᱚ ᱞᱮᱫ ᱛᱟᱦᱮᱱᱟ, ᱢᱮᱱᱟᱜᱼᱟ ᱵᱟᱠᱥᱚ ᱨᱮ ᱛᱟᱵᱚᱱ᱾ ᱟᱨ ᱚᱱᱟ ᱦᱩᱱᱟᱹᱝ ᱡᱚᱛᱱᱚ ᱛᱮ ᱵᱟᱹᱧ ᱫᱚᱦᱚ ᱠᱮᱫ ᱠᱷᱟᱱ ᱦᱩᱱᱟᱹᱝ ᱚᱱᱟ ᱯᱷᱳᱴᱳ ᱠᱚᱫᱚ ᱱᱤᱛᱚᱜ ᱫᱚ ᱟᱫ ᱪᱟᱵᱟ ᱠᱚᱜᱼᱟ᱾ ᱜᱤᱫᱽᱨᱟᱹ ᱵᱮᱲᱟ ᱨᱮᱱᱟᱜ ᱯᱷᱳᱴᱳ ᱦᱩᱱᱟᱹᱝ ᱤᱧ ᱧᱮᱞ ᱦᱚᱸ ᱵᱟᱹᱧ ᱧᱮᱞ ᱫᱟᱲᱮᱭᱟᱫᱼᱟ ᱪᱮ ᱦᱩᱱᱟᱹᱝ ᱪᱮ ᱟᱯᱮ ᱦᱚᱸ ᱵᱟᱹᱧ ᱫᱮᱠᱷᱟᱣ ᱫᱟᱲᱮᱭᱟᱫ ᱯᱮᱭᱟ᱾ ᱟᱫᱚ ᱠᱤᱪᱷᱤ ᱜᱟᱱ ᱵᱟᱨᱭᱟ ᱯᱮᱭᱟ ᱜᱟᱱ ᱢᱮᱱᱟᱜᱼᱟ, ᱟᱫᱚ ᱚᱱᱟ ᱤᱧᱟᱹᱜ ᱜᱤᱫᱽᱨᱟᱹ ᱡᱚᱠᱷᱟᱜ ᱯᱷᱳᱴᱳ ᱜᱮ ᱱᱟᱦᱟᱜ ᱠᱤᱪᱷᱤ ᱵᱚ ᱨᱤᱵᱷᱤᱞ ᱧᱚᱜᱟ᱾ ᱟᱨ ᱤᱧ ᱫᱚ ᱛᱟᱵᱚᱱ ᱵᱟᱹᱧ ᱫᱚᱦᱚ ᱞᱟᱜᱼᱟ, ᱟᱭᱳ ᱜᱮ ᱥᱟᱭᱛᱮ ᱡᱚᱛᱚᱱ ᱛᱮ ᱫᱚᱦᱚ ᱞᱟᱜᱼᱟ᱾ ᱵᱟᱪᱷᱮ? ᱦᱳᱭ ᱢᱟ᱾ ᱦᱳᱭ, ᱤᱧᱟᱹᱜ ᱜᱤᱫᱽᱨᱟᱹ ᱡᱚᱠᱷᱟᱜ ᱯᱷᱳᱴᱳ᱾ ᱟᱨ ᱵᱟᱵᱟᱣᱟᱜ ᱥᱟᱭᱠᱮᱞ ᱨᱮ ᱯᱷᱳᱴᱳ ᱦᱚᱧ ᱯᱷᱳᱴᱳ ᱞᱮᱱᱟ᱾ ᱟᱨ ᱟᱪᱪᱷᱟ, ᱴᱷᱤᱠ ᱜᱮᱭᱟ, ᱢᱟ ᱟᱢ ᱜᱩᱨᱤᱡ ᱤᱭᱟᱹ ᱨᱮ ᱛᱟᱦᱮᱱ ᱢᱮ, ᱵᱟᱹᱧ ᱰᱤᱥᱴᱟᱵ ᱢᱮᱭᱟ ᱵᱟᱵᱟ, ᱦᱮᱸ ᱵᱟ? ᱟᱨ ᱱᱤᱛᱚᱜ ᱚᱠᱟ ᱥᱮᱫ? ᱠᱷᱟᱹᱨᱟᱹᱭ ᱥᱮᱫ ᱜᱮ᱾ ᱟᱪᱪᱷᱟ, ᱴᱷᱤᱠ ᱜᱮᱭᱟ ᱛᱚᱵᱮ᱾ ᱟᱨ ᱚᱱᱟ ᱜᱤᱫᱽᱨᱟᱹ ᱡᱟᱦᱟᱸ ᱦᱩᱰᱤᱧ ᱡᱚᱠᱷᱟᱜ ᱤᱧ ᱡᱟᱦᱟᱸ ᱥᱟᱭᱠᱮᱞ ᱨᱤᱧ ᱯᱷᱳᱴᱳ ᱞᱮᱱᱟ ᱛᱟᱦᱮᱸᱫ ᱛᱟᱵᱚᱱ, ᱚᱱᱟ ᱥᱟᱭᱠᱮᱞ ᱫᱚ, ᱱᱚᱣᱟ ᱫᱚ ᱵᱟᱵᱟᱣᱟᱜ, ᱱᱚᱣᱟ ᱫᱚ ᱯᱨᱚᱛᱷᱚᱢ ᱥᱟᱭᱠᱮᱞ ᱠᱟᱱᱟ, ᱵᱟᱪᱮ ᱵᱟ? ᱦᱳᱭ᱾ ᱱᱚᱣᱟ ᱫᱚ ᱡᱚᱛᱚ ᱵᱟᱵᱟᱣᱟᱜ, ᱱᱚᱣᱟ ᱫᱚ ᱯᱨᱚᱛᱷᱚᱢ ᱥᱟᱭᱠᱮᱞ ᱠᱟᱱᱟ᱾ ᱱᱚᱣᱟ ᱫᱚ ᱯᱩᱨᱟᱹ ᱨᱟᱹᱯᱩᱫ ᱪᱟᱵᱟ ᱠᱟᱛᱮ ᱱᱚᱜᱼᱚ ᱱᱚᱝᱠᱟ ᱱᱚᱣᱟ ᱤᱭᱟᱹ ᱜᱷᱟᱱᱴᱟᱲ ᱫᱟᱨᱮ ᱨᱮ ᱴᱮᱸᱰᱟᱨ ᱠᱟᱱᱟ ᱛᱟᱵᱚᱱ᱾ ᱱᱚᱣᱟ ᱥᱟᱭᱠᱮᱞ ᱨᱮᱜᱮ ᱦᱩᱰᱤᱧ ᱜᱤᱫᱽᱨᱟᱹ ᱡᱚᱠᱷᱚᱡ ᱤᱧ ᱯᱷᱳᱴᱳ ᱞᱮᱱᱟ ᱛᱟᱦᱮᱸᱫ᱾ ᱟᱫᱚ ᱢᱩᱬ ᱠᱟᱛᱷᱟ ᱦᱩᱭᱩᱜ ᱠᱟᱱᱟ, ᱦᱟᱱᱟ ᱥᱟᱭᱠᱮᱞ ᱚᱱᱟ ᱵᱮᱥᱴ ᱯᱞᱮᱭᱟᱨ ᱚᱠᱟ ᱡᱟᱹᱨᱤ ᱴᱟᱺᱰᱤ ᱨᱮ ᱧᱟᱢ ᱠᱮᱜᱼᱟ, ᱮᱱᱠᱷᱟᱱ ᱫᱚ ᱚᱱᱟ ᱥᱟᱭᱠᱮᱞ ᱧᱟᱢ ᱠᱮᱫ ᱠᱷᱟᱱ ᱫᱚᱧ ᱚᱱᱟ ᱥᱟᱭᱠᱮᱞ ᱜᱮ ᱵᱟᱵᱟ ᱡᱟᱹᱥᱛᱤ ᱫᱷᱮᱭᱟᱱᱮ ᱮᱢᱟᱜ ᱛᱮ ᱱᱚᱣᱟ ᱥᱟᱭᱠᱮᱞ ᱫᱚ ᱰᱤᱞᱟᱹᱣ ᱠᱮᱜᱼᱟ, ᱵᱟᱪᱮ ᱵᱟ? ᱟᱫᱚ ᱱᱚᱣᱟ ᱫᱚ ᱯᱨᱚᱛᱷᱚᱢ ᱥᱟᱭᱠᱮᱞ ᱠᱟᱱᱟ ᱛᱟᱵᱚᱱ, ᱵᱟᱵᱟᱣᱟᱜ ᱯᱨᱚᱛᱷᱚᱢ ᱥᱟᱭᱠᱮᱞ, ᱟᱨ ᱱᱚᱣᱟ ᱥᱟᱭᱠᱮᱞ ᱨᱮᱜᱮ ᱯᱨᱚᱛᱷᱚᱢ ᱤᱧ ᱯᱷᱳᱴᱳ ᱞᱮᱱᱟ᱾ ᱟᱫᱚ ᱚᱱᱟ ᱯᱷᱳᱴᱳ ᱱᱟᱦᱟᱜ ᱱᱤᱛᱚᱜ ᱤᱧ ᱩᱫᱩᱜ ᱥᱚᱫᱚᱨ ᱟᱯᱮᱭᱟ᱾ ᱛᱚ ᱴᱷᱤᱠ ᱜᱮᱭᱟ, ᱵᱷᱤᱰᱤᱭᱳ ᱡᱟᱹᱥᱛᱤ ᱵᱟᱵᱚ ᱞᱚᱢᱵᱟ ᱞᱟᱹᱜᱤᱫ, ᱚᱱᱟ ᱠᱚᱜᱮᱧ ᱩᱫᱩᱜ ᱥᱚᱫᱚᱨ ᱧᱚᱜ ᱟᱯᱮᱭᱟ᱾ ᱟᱨ ᱱᱚᱜᱼᱚᱭ ᱛᱟᱵᱚᱱ ᱦᱟᱸᱜ ᱱᱤᱛᱚᱜ ᱤᱧᱟᱹᱜ ᱯᱷᱳᱴᱳᱧ ᱫᱮᱠᱷᱟᱣ ᱟᱯᱮ ᱠᱟᱱᱟ᱾ ᱟᱨ ᱤᱧ ᱞᱮᱠᱟᱧ ᱧᱮᱞᱚᱜ ᱠᱟᱱᱟ ᱪᱮ ᱵᱟᱝᱟ ᱛᱟᱵᱚᱱ, ᱠᱚᱢᱮᱱᱴ ᱢᱟᱫᱽᱫᱷᱚᱢ ᱛᱮ ᱱᱟᱜ ᱯᱮ ᱵᱟᱲᱟᱭ ᱧᱚᱜ ᱦᱚᱪᱚᱧᱟ᱾ ᱟᱫᱚ ᱱᱚᱣᱟ ᱫᱚ ᱜᱤᱫᱽᱨᱟᱹ ᱵᱮᱲᱟ ᱨᱮᱱᱟᱜ ᱱᱚᱜᱼᱚ ᱱᱚᱝᱠᱟᱧ ᱛᱟᱦᱮᱸ ᱞᱮᱱᱟ ᱛᱟᱵᱚᱱ, ᱟᱹᱰᱤ ᱜᱮ ᱡᱚᱨᱚᱝ ᱯᱚᱴᱚᱝ᱾ ᱤᱭᱚ, ᱱᱚᱣᱟ ᱯᱷᱳᱴᱳ ᱫᱚ ᱤᱭᱟᱹ ᱫᱚ ᱛᱤᱱᱟᱹᱜ ᱜᱤᱫᱽᱨᱟᱹᱧ ᱛᱟᱦᱮᱸ ᱞᱮᱱᱟ, ᱛᱤᱱᱟᱹᱜ ᱵᱚᱨᱥᱚᱧ ᱛᱟᱦᱮᱸ ᱞᱮᱱᱟ? ᱪᱟᱪᱚ ᱠᱟᱛᱮᱢ ᱛᱟᱦᱮᱸ ᱜᱚᱫ ᱞᱮᱱᱟ, ᱦᱳᱭ, ᱤᱭᱟᱹ, 5 ᱵᱚᱨᱥᱚ ᱜᱟᱱ ᱯᱟᱞᱮ᱾ 5 ᱵᱚᱨᱥᱚ? ᱦᱚᱸ᱾ 5 ᱵᱚᱨᱥᱚ ᱜᱟᱱ ᱨᱮᱱᱟᱜ ᱯᱷᱳᱴᱳ ᱠᱟᱱᱟ? ᱦᱚᱸ᱾ ᱪᱮ 6-7 ᱵᱚᱨᱥᱚ ᱜᱟᱱ ᱦᱩᱭᱩᱜᱼᱟ? ᱦᱮᱸ, ᱤᱱᱠᱟᱹᱢ ᱛᱟᱦᱮᱸ ᱠᱟᱱ, ᱤᱧ ᱢᱟ ᱨᱟᱜ ᱥᱟᱱᱟᱧᱟ ᱱᱚᱣᱟ ᱯᱷᱳᱴᱳ ᱠᱚ ᱧᱮᱞ ᱞᱮᱠᱷᱟᱱ᱾ ᱦᱮᱸ? ᱦᱳᱭ, ᱨᱟᱜ ᱥᱟᱱᱟᱧᱟ, ᱱᱤᱱᱟᱹᱜ ᱦᱩᱰᱤᱧ ᱠᱷᱚᱱᱤᱧ ᱦᱟᱨᱟ ᱟᱠᱟᱫ ᱢᱮᱭᱟ᱾ ᱫᱟᱭᱟ ᱜᱮ ᱠᱷᱟᱱ᱾ ᱦᱳᱭ ᱛᱚ, ᱛᱤᱱᱟᱹᱜ, ᱚᱱᱟ 5-6 ᱵᱚᱨᱥᱚ ᱪᱮ 7 ᱵᱚᱨᱥᱚ ᱜᱟᱱᱤᱧ ᱛᱟᱦᱮᱸ ᱞᱮᱱᱟ᱾ ᱦᱳᱭ, 7 ᱵᱚᱨᱥᱚ ᱮᱢ ᱠᱟᱜ ᱢᱮ᱾ ᱦᱳᱭ, ᱟᱫᱚ ᱟᱹᱰᱤ ᱫᱤᱱᱟᱜ ᱪᱮ ᱩᱱᱟᱹᱜ ᱩᱭᱦᱟᱹᱨ ᱵᱟᱭ ᱦᱤᱡᱩᱜ ᱠᱟᱱᱟ ᱛᱟᱵᱚᱱ᱾ ᱟᱫᱚ ᱱᱚᱜᱼᱚᱭ ᱱᱚᱝᱠᱟ ᱱᱟᱜ ᱜᱤᱫᱽᱨᱟᱹ ᱡᱚᱠᱷᱚᱡ ᱤᱧ ᱛᱟᱦᱮᱸ ᱞᱮᱱᱟ᱾ ᱟᱨ ᱱᱩᱭ ᱫᱚ ᱱᱟᱦᱟᱜ ᱤᱭᱟᱹ ᱱᱟᱦᱟᱜ, ᱱᱩᱭ ᱫᱚ ᱚᱱᱟ ᱯᱷᱳᱴᱳ ᱠᱚᱦᱚᱸ ᱠᱟᱹᱴᱤᱡ ᱤᱭᱟᱹ ᱧᱚᱜ ᱮᱱᱟ ᱛᱟᱵᱚᱱ᱾ ᱱᱩᱭ ᱫᱚ ᱱᱟᱦᱟᱜ ᱤᱧ ᱜᱚᱲᱚᱢ ᱵᱩᱰᱷᱤ ᱠᱟᱱᱟᱭ᱾ ᱵᱟᱵᱟ ᱟᱭᱳ᱾ ᱦᱳᱭ, ᱢᱟᱱᱮ ᱱᱟᱦᱟᱜ ᱱᱩᱭ ᱫᱚ ᱵᱟᱵᱟ, ᱤᱧ ᱵᱟᱵᱟᱭᱤᱡ ᱟᱭᱳ ᱱᱟᱦᱟᱜ ᱱᱩᱭ ᱫᱚ᱾ ᱟᱫᱚ ᱱᱚᱣᱟ ᱯᱷᱳᱴᱳ ᱠᱚᱦᱚᱸ ᱱᱟᱥᱮᱱᱟᱜ ᱠᱟᱹᱴᱤᱡ ᱩᱱᱟᱹᱜ ᱤᱭᱟᱹ ᱜᱚᱫ ᱮᱱᱟ ᱛᱟᱵᱚᱱ᱾ ᱟᱹᱰᱤ ᱫᱤᱱ ᱦᱩᱭᱮᱱ ᱫᱚ ᱱᱚᱣᱟ ᱯᱷᱳᱴᱳ ᱦᱚᱸ, ᱮᱱᱠᱷᱟᱱ ᱚᱱᱟᱛᱮ ᱵᱮᱥ ᱴᱷᱤᱠ ᱩᱱᱟᱹᱜ ᱵᱟᱭ ᱤᱭᱟᱹ ᱜᱚᱫᱚᱜ ᱠᱟᱱᱟ᱾ ᱱᱩᱭ ᱱᱚᱜᱼᱚᱭ ᱱᱚᱝᱠᱟ ᱱᱟᱦᱟᱜ ᱛᱟᱵᱚᱱ᱾ ᱟᱨ ᱱᱩᱭ ᱫᱚ ᱱᱟᱦᱟᱜ ᱤᱧ ᱠᱷᱚᱱᱟᱜ ᱦᱩᱰᱤᱧ ᱵᱤᱴᱤ ᱱᱟᱦᱟᱜ ᱱᱩᱭ ᱫᱚ᱾ ᱚᱱᱟ ᱯᱷᱳᱴᱳ ᱱᱟᱥᱮᱱᱟᱜ ᱤᱭᱟᱹ ᱧᱚᱜ ᱮᱱᱟ ᱛᱟᱵᱚᱱ᱾ ᱟᱫᱚ ᱟᱨ ᱢᱤᱫᱴᱟᱝ ᱢᱳᱵᱟᱭᱤᱞ ᱛᱮ ᱱᱟᱦᱟᱜ ᱤᱧ ᱯᱷᱳᱴᱳ ᱟᱠᱟᱫ, ᱚᱱᱟ ᱵᱮᱥ ᱴᱷᱤᱠ ᱱᱟᱦᱟᱜ ᱵᱩᱴᱟᱹ ᱥᱮᱫ ᱤᱧ ᱫᱮᱠᱷᱟᱣ ᱯᱮᱭᱟ᱾ ᱱᱩᱭ ᱫᱚ ᱤᱧ ᱠᱷᱚᱱᱟᱜ ᱦᱩᱰᱤᱧ ᱵᱤᱴᱤ, ᱜᱤᱫᱽᱨᱟᱹ ᱵᱮᱲᱟ ᱨᱮ᱾ ᱱᱩᱭ ᱢᱟᱱᱮ 1-2 ᱵᱚᱪᱷᱚᱨ ᱜᱟᱱᱮ ᱛᱟᱦᱮᱸ ᱞᱮᱱᱟ᱾ ᱟᱪᱪᱷᱟ? ᱦᱳᱭ᱾ ᱦᱮᱸ? ᱦᱳᱭ᱾ ᱛᱤᱱᱟᱹᱜ ᱜᱮ 2 ᱵᱚᱪᱷᱚᱨ ᱪᱟᱪᱚᱜ ᱠᱟᱱᱟᱭ ᱛᱟᱦᱮᱸᱫ᱾ ᱪᱟᱪᱚᱜ ᱠᱟᱱᱟᱭ ᱛᱟᱦᱮᱸᱫ᱾ ᱟᱨ ᱱᱚᱜᱼᱚ ᱱᱚᱝᱠᱟ ᱛᱟᱵᱚᱱ᱾ ᱟᱨ ᱱᱚᱣᱟ ᱯᱷᱳᱴᱳ ᱫᱚ ᱱᱟᱦᱟᱜ ᱤᱧ ᱵᱟᱵᱟᱣᱟᱜ ᱥᱟᱭᱠᱮᱞ ᱨᱤᱧ ᱯᱷᱳᱴᱳ ᱜᱚᱫ ᱞᱮᱱᱟ ᱛᱟᱵᱚᱱ᱾ ᱱᱚᱜᱼᱚ ᱱᱚᱝᱠᱟ ᱜᱤᱫᱽᱨᱟᱹ ᱵᱮᱲᱟ ᱨᱮᱫᱚ ᱟᱹᱰᱤ ᱡᱚᱨᱚᱢ ᱯᱚᱴᱚᱝ ᱤᱧ ᱛᱟᱦᱮᱸ ᱞᱮᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱠᱚ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜ ᱤᱧ ᱢᱮᱱᱮᱫᱼᱟ᱾ ᱟᱨ ᱚᱱᱮ ᱚᱱᱠᱟᱱᱟᱜ ᱜᱤᱫᱽᱨᱟᱹ ᱵᱮᱲᱟ ᱠᱚᱨᱮᱱᱟᱜ ᱡᱟᱦᱟᱸ ᱛᱤᱱᱟᱹᱜ ᱯᱷᱳᱴᱳ ᱠᱚ ᱛᱟᱦᱮᱸ ᱧᱚᱜ ᱞᱮᱱᱟ, ᱟᱯᱮ ᱠᱚᱧ ᱩᱫᱩᱜ ᱥᱚᱫᱚᱨ ᱵᱟᱲᱟ ᱧᱚᱜᱟᱫ ᱯᱮᱭᱟ ᱛᱟᱵᱚᱱ᱾ ᱟᱫᱚ ᱜᱤᱫᱽᱨᱟᱹ ᱵᱮᱲᱟ ᱨᱮᱜᱮ ᱪᱮᱫ ᱞᱮᱠᱟᱧ ᱧᱮᱞᱚᱜ ᱠᱟᱱᱟ ᱛᱟᱦᱮᱸᱫ ᱠᱚ, ᱱᱚᱣᱟ ᱫᱚ ᱱᱤᱛᱚᱜ ᱤᱧ ᱦᱚᱸᱯᱮ ᱵᱟᱲᱟᱭ ᱧᱚᱜ ᱦᱚᱪᱚᱧᱟ ᱛᱟᱵᱚᱱ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱦᱚᱸ ᱵᱚᱱ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾